ᱟᱹᱠᱤᱞ ᱵᱟᱹᱛᱤ ᱤᱭᱩᱴᱩᱵᱽ ᱪᱮᱱᱮᱞ ᱯᱟᱦᱴᱟ ᱠᱷᱚᱱ ᱟᱯᱮ ᱠᱚᱣᱟᱜ ᱥᱟᱹᱜᱩᱱ ᱫᱟᱨᱟᱢ᱾ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱱᱟᱯᱟᱭ ᱜᱮ ᱢᱮᱱᱟᱜ ᱯᱮᱭᱟ᱾ ᱡᱟᱣ ᱞᱮᱠᱟ ᱜᱮ ᱛᱮᱦᱮᱧ ᱦᱚᱸ ᱛᱤᱱᱟᱹᱜ ᱜᱟᱱ ᱠᱩᱠᱞᱤ ᱥᱟᱠᱟᱢ ᱟᱹᱜᱩ ᱠᱟᱛᱮᱧ ᱦᱮᱡ ᱟᱠᱟᱱᱟ᱾ ᱛᱚ ᱫᱮᱞᱟ ᱵᱚᱱ ᱧᱮᱞ ᱥᱟᱸᱜᱮ ᱞᱮᱜᱮ᱾ ᱯᱩᱭᱞᱩ ᱠᱩᱠᱞᱤ, ᱥᱟᱱᱛᱟᱲ ᱥᱟᱶᱦᱮᱫ ᱨᱮᱱᱟᱜ ᱯᱩᱭᱞᱩ ᱯᱟᱛᱷᱟᱢ ᱫᱚ ᱪᱮᱫ? ᱠᱩᱠᱞᱤ ᱟᱨ ᱢᱤᱫ ᱫᱷᱟᱣ, ᱥᱟᱱᱛᱟᱲ ᱥᱟᱶᱦᱮᱫ ᱨᱮᱱᱟᱜ ᱯᱩᱭᱞᱩ ᱯᱟᱛᱷᱟᱢ ᱫᱚ ᱪᱮᱫ? ᱛᱚ ᱫᱮᱞᱟ ᱵᱚᱱ ᱞᱟᱹᱱᱟᱹᱭ ᱵᱚᱱ ᱧᱮᱞ ᱞᱮᱜᱮ᱾ ᱚᱯᱥᱚᱱ ᱮ ᱢᱟᱨᱥᱟᱞ, ᱚᱯᱥᱚᱱ ᱵᱤ ᱦᱚᱲ ᱥᱚᱢᱵᱟᱫ, ᱚᱯᱥᱚᱱ ᱥᱤ ᱦᱚᱲ ᱦᱚᱯᱚᱱ ᱨᱮᱱ ᱯᱮᱲᱟ, ᱚᱯᱥᱚᱱ ᱰᱤ ᱥᱟᱜᱮᱱ ᱥᱟᱠᱟᱢ᱾ ᱛᱚ ᱞᱟᱹᱱᱟᱹᱭ ᱫᱚ ᱦᱩᱭᱩᱜ ᱠᱟᱱᱟ ᱚᱯᱥᱚᱱ ᱥᱤ ᱦᱚᱲ ᱦᱚᱯᱚᱱ ᱨᱮᱱ ᱯᱮᱲᱟ᱾ ᱛᱚ ᱫᱮᱞᱟ ᱵᱚᱱ ᱫᱚᱥᱟᱨ ᱠᱩᱠᱞᱤ ᱥᱮᱫ ᱵᱚᱱ ᱪᱟᱞᱟᱣ ᱞᱮᱱ ᱜᱮ᱾ ᱠᱩᱠᱞᱤ 2, ᱥᱟᱜᱮᱱ ᱥᱟᱠᱟᱢ ᱯᱟᱛᱷᱟᱢ ᱨᱤᱱᱤᱡ ᱥᱟᱯᱲᱮᱫ ᱫᱚ ᱯᱩᱭᱞᱩ ᱚᱠᱚᱭ ᱛᱟᱦᱮᱸ ᱠᱟᱱᱟ? ᱟᱨ ᱫᱚᱦᱲᱟ, ᱥᱟᱜᱮᱱ ᱥᱟᱠᱟᱢ ᱯᱟᱛᱷᱟᱢ ᱨᱤᱱᱤᱡ ᱥᱟᱯᱲᱮᱫ ᱫᱚ ᱯᱩᱭᱞᱩ ᱚᱠᱚᱭ ᱛᱟᱦᱮᱸ ᱠᱟᱱᱟ? ᱛᱚ ᱫᱮᱞᱟ ᱵᱚᱱ ᱞᱟᱹᱱᱟᱹᱭ ᱵᱚᱱ ᱧᱮᱞ ᱞᱮᱜᱮ᱾ ᱚᱯᱥᱚᱱ ᱮ ᱫᱷᱤᱨᱮᱱᱫᱨᱚᱱᱟᱛᱷ ᱵᱟᱥᱠᱮ, ᱚᱯᱥᱚᱱ ᱵᱤ ᱠᱷᱮᱞᱟᱨᱟᱢ ᱢᱟᱹᱡᱷᱤ, ᱚᱯᱥᱚᱱ ᱥᱤ ᱱᱟᱛᱷᱟᱱᱤᱭᱮᱞ ᱢᱩᱨᱢᱩ, ᱚᱯᱥᱚᱱ ᱰᱤ ᱫᱩᱨᱵᱤᱱ ᱥᱚᱨᱮᱱ᱾ ᱛᱚ ᱞᱟᱹᱱᱟᱹᱭ ᱫᱚ ᱦᱩᱭᱩᱜ ᱠᱟᱱᱟ ᱚᱯᱥᱚᱱ ᱵᱤ ᱠᱷᱮᱞᱟᱨᱟᱢ ᱢᱟᱹᱡᱷᱤ᱾ ᱛᱚ ᱫᱮᱞᱟ ᱵᱚᱱ ᱛᱮᱥᱟᱨ ᱠᱩᱠᱞᱤ ᱥᱮᱫ ᱵᱚᱱ ᱪᱟᱞᱟᱣ ᱞᱮᱱ ᱜᱮ᱾ ᱠᱩᱠᱞᱤ 3, ᱚᱠᱟ ᱠᱤᱱ ᱵᱟᱨᱭᱟ ᱯᱟᱛᱷᱟᱢ ᱫᱚ 1971 ᱥᱟᱞᱮ ᱨᱮ ᱩᱪᱷᱟᱹᱱ ᱮᱦᱚᱵ ᱟᱠᱟᱱᱟ? ᱟᱨ ᱫᱚᱦᱲᱟ, ᱚᱠᱟ ᱠᱤᱱ ᱵᱟᱨᱭᱟ ᱯᱟᱛᱷᱟᱢ ᱫᱚ 1971 ᱥᱟᱞᱮ ᱨᱮ ᱩᱪᱷᱟᱹᱱ ᱮᱦᱚᱵ ᱟᱠᱟᱱᱟ? ᱛᱚ ᱫᱮᱞᱟ ᱵᱚ ᱞᱟᱹᱱᱟᱹᱭ ᱵᱚ ᱧᱮᱞ ᱞᱮᱜᱮ᱾ ᱚᱯᱥᱚᱱ ᱮ ᱡᱩᱜᱽ ᱥᱤᱨᱡᱚᱞ, ᱚᱯᱥᱚᱱ ᱵᱤ ᱞᱟᱝᱛᱤ ᱛᱤ, ᱚᱯᱥᱚᱱ ᱥᱤ ᱛᱮᱛᱨᱮ, ᱚᱯᱥᱚᱱ ᱰᱤ ᱥᱚᱢᱟᱡᱽ ᱵᱟᱱᱤ᱾ ᱛᱚ ᱞᱟᱹᱱᱟᱹᱭ ᱫᱚ ᱦᱩᱭᱩᱜ ᱠᱟᱱᱟ ᱚᱯᱥᱚᱱ ᱮ ᱟᱨ ᱚᱯᱥᱚᱱ ᱰᱤ, ᱢᱮᱱᱫᱚ ᱡᱩᱜᱽ ᱥᱤᱨᱡᱚᱞ ᱟᱨ ᱥᱚᱢᱟᱡᱽ ᱵᱟᱱᱤ᱾ ᱠᱩᱠᱞᱤ 4, ᱚᱠᱟ ᱠᱤᱱ ᱵᱟᱨᱭᱟ ᱯᱟᱛᱷᱟᱢ ᱫᱚ ᱱᱟᱛᱷᱟᱱᱤᱭᱮᱞ ᱢᱩᱨᱢᱩᱣᱟᱜ ᱥᱟᱯᱲᱟᱣ ᱛᱮ ᱩᱪᱷᱟᱹᱱ ᱮᱦᱚᱵ ᱞᱮᱱᱟ? ᱟᱨ ᱫᱚᱦᱲᱟ, ᱚᱠᱟ ᱠᱤᱱ ᱵᱟᱨᱭᱟ ᱯᱟᱛᱷᱟᱢ ᱫᱚ ᱱᱟᱛᱷᱟᱱᱤᱭᱮᱞ ᱢᱩᱨᱢᱩᱣᱟᱜ ᱥᱟᱯᱲᱟᱣ ᱛᱮ ᱩᱪᱷᱟᱹᱱ ᱮᱦᱚᱵ ᱞᱮᱱᱟ? ᱛᱚ ᱫᱮᱞᱟ ᱵᱚᱱ ᱞᱟᱹᱱᱟᱹᱭ ᱵᱚᱱ ᱧᱮᱞ ᱞᱮᱜᱮ᱾ ᱚᱯᱥᱚᱱ ᱮ ᱡᱷᱟᱨᱱᱟ, ᱚᱯᱥᱚᱱ ᱵᱤ ᱡᱩᱜᱽ ᱥᱤᱨᱡᱚᱞ, ᱚᱯᱥᱚᱱ ᱥᱤ ᱠᱷᱮᱨᱣᱟᱲ ᱟᱲᱟᱝ, ᱚᱯᱥᱚᱱ ᱰᱤ ᱥᱟᱨ ᱥᱟᱫᱽᱞᱮ᱾ ᱛᱚ ᱞᱟᱹᱱᱟᱹᱭ ᱫᱚ ᱦᱩᱭᱩᱜ ᱠᱟᱱᱟ ᱚᱯᱥᱚᱱ ᱵᱤ ᱟᱨ ᱚᱯᱥᱚᱱ ᱰᱤ, ᱢᱮᱱᱫᱚ ᱡᱩᱜᱽ ᱥᱤᱨᱡᱚᱞ ᱟᱨ ᱥᱟᱨ ᱥᱟᱫᱽᱞᱮ᱾ ᱛᱚ ᱫᱮᱞᱟ ᱵᱚᱱ ᱢᱚᱬᱮᱭᱟᱜ ᱠᱩᱠᱞᱤ ᱥᱮᱫ ᱵᱚᱱ ᱪᱟᱞᱟᱣ ᱞᱮᱱ ᱜᱮ᱾ ᱠᱩᱠᱞᱤ 5, ᱞᱟᱹᱣᱲᱤᱭᱟᱹ ᱟᱨ ᱜᱚᱰᱮᱛ ᱯᱟᱛᱷᱟᱢ ᱫᱚ ᱚᱠᱟ ᱥᱟᱞᱮ ᱨᱮ ᱩᱪᱷᱟᱹᱱ ᱮᱦᱚᱵ ᱞᱮᱱᱟ? ᱟᱨ ᱫᱚᱦᱲᱟ, ᱞᱟᱹᱣᱲᱤᱭᱟᱹ ᱟᱨ ᱜᱚᱰᱮᱛ ᱯᱟᱛᱷᱟᱢ ᱫᱚ ᱚᱠᱟ ᱥᱟᱞᱮ ᱨᱮ ᱩᱪᱷᱟᱹᱱ ᱮᱦᱚᱵ ᱞᱮᱱᱟ? ᱛᱚ ᱫᱮᱞᱟ ᱵᱚᱱ ᱞᱟᱹᱱᱟᱹᱭ ᱵᱚᱱ ᱧᱮᱞ ᱞᱮᱜᱮ᱾ ᱚᱯᱥᱚᱱ ᱮ 1978, ᱚᱯᱥᱚᱱ ᱵᱤ 1999, ᱚᱯᱥᱚᱱ ᱥᱤ 2005, ᱚᱯᱥᱚᱱ ᱰᱤ 1980᱾ ᱛᱚ ᱞᱟᱹᱱᱟᱹᱭ ᱫᱚ ᱦᱩᱭᱩᱜ ᱠᱟᱱᱟ ᱚᱯᱥᱚᱱ ᱰᱤ 1980᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱯᱮ ᱵᱟᱲᱟᱭ ᱦᱚᱪᱚᱧᱟ᱾ ᱟᱨ ᱞᱟᱭᱤᱠ, ᱥᱮᱭᱟᱨ ᱥᱟᱶᱛᱮ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱢᱟ ᱛᱚᱵᱮ ᱤᱧ ᱯᱟᱦᱴᱟ ᱠᱷᱚᱱ ᱦᱚᱴᱚᱜ ᱰᱚᱵᱚᱜ ᱜᱚᱰ ᱡᱚᱦᱟᱨ᱾